ᱦᱟᱭ᱾ ᱤᱧ ᱜᱮ ᱵᱚᱱᱮᱱᱫᱨᱚ ᱜᱮ ᱵᱷᱤᱰᱤᱭᱳ ᱵᱟᱹᱵᱩ᱾ ᱟᱵᱚ ᱱᱚᱣᱟ ᱜᱳᱯᱟᱞ ᱥᱴᱩᱰᱤᱭᱳ ᱯᱩᱨᱟᱹ ᱤᱭᱩᱴᱩᱵᱽ ᱪᱮᱱᱮᱞ ᱡᱚᱛᱚ ᱦᱚᱲᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱱᱩᱠᱩ ᱯᱮ ᱧᱮᱞ ᱫᱟᱲᱮᱭᱟᱠᱚ ᱠᱟᱱᱟ, ᱟᱵᱚ ᱵᱤᱴᱤ ᱛᱟᱠᱚ, ᱵᱟᱹᱵᱩ ᱠᱚ᱾ ᱛᱮᱦᱮᱧ ᱫᱚ ᱫᱟᱬᱟᱱ ᱞᱮ ᱦᱮᱡ ᱟᱠᱟᱱᱟ, ᱟᱹᱰᱤ ᱥᱟᱺᱜᱤᱧ ᱵᱩᱨᱩ ᱧᱮᱞ ᱞᱮ ᱦᱮᱡ ᱟᱠᱟᱱᱟ᱾ ᱱᱩᱠᱩ ᱟᱞᱮ ᱦᱚᱯᱚᱱ ᱢᱟᱹᱭ ᱚᱠᱟ ᱞᱮᱠᱟ ᱞᱟᱸᱫᱟᱭᱮᱫ ᱧᱮᱞ ᱯᱮ᱾ ᱟᱞᱮ ᱢᱟᱹᱭ᱾ ᱢᱟ ᱵᱟᱹᱵᱩ, ᱢᱟᱥᱮ ᱢᱤᱫ ᱦᱚᱲ ᱛᱮ ᱧᱩᱛᱩᱢ ᱞᱟᱹᱭ ᱛᱟᱵᱚᱱ ᱯᱮ᱾ ᱵᱟᱹᱵᱩ, ᱟᱢᱟᱜ ᱧᱩᱛᱩᱢ ᱪᱮᱫ? ᱥᱟᱠᱞᱟ᱾ ᱥᱟᱠᱞᱟ ᱪᱤᱞᱤ? ᱦᱟᱸᱥᱫᱟ᱾ ᱦᱮᱸ, ᱛᱟ ᱵᱟᱹᱵᱩ ᱟᱢ? ᱥᱚᱧᱡᱤᱵ ᱦᱟᱸᱥᱫᱟ᱾ ᱥᱚᱧᱡᱤᱵ ᱦᱟᱸᱥᱫᱟ᱾ ᱟᱭ ᱦᱚᱯᱚᱱ ᱟᱢ ᱞᱟᱹᱭ ᱟᱠᱚ ᱢᱮ, ᱧᱩᱛᱩᱢ ᱪᱮᱫ? ᱥᱤᱢᱟ ᱦᱟᱸᱥᱫᱟ᱾ ᱮ ᱢᱟᱹᱭ, ᱟᱢᱟᱜ ᱧᱩᱛᱩᱢ ᱪᱮᱫ ᱞᱟᱹᱭ ᱟᱠᱚ ᱢᱮ? ᱵᱮᱥ ᱴᱷᱤᱠ, ᱵᱮᱥ ᱴᱷᱤᱠ᱾ ᱚᱱᱩᱥᱠᱟ᱾ ᱚᱱᱩᱥᱠᱟ᱾ ᱟᱨ ᱱᱚᱛᱮ ᱨᱮ ᱢᱤᱫᱴᱤᱡ ᱠᱚᱲᱟ ᱢᱮᱱᱟᱭ ᱛᱟᱵᱚᱱᱟ, ᱰᱨᱟᱭᱵᱷᱟᱨ ᱠᱚᱲᱟ ᱛᱟᱵᱚᱱ᱾ ᱱᱩᱯᱮ ᱪᱮᱫ ᱯᱮ ᱪᱤᱠᱟᱹᱭᱮᱫᱼᱟ? ᱜᱚᱢᱠᱮ, ᱦᱟᱭ ᱧᱚᱜ ᱵᱮᱱ᱾ ᱦᱟᱭ᱾ ᱵᱟᱥ, ᱟᱹᱰᱤ ᱵᱮᱥᱛᱚ ᱠᱚᱲᱟ ᱠᱟᱱ ᱛᱟᱵᱚᱱᱟ, ᱵᱩᱡᱷᱟᱹᱣ, ᱟᱹᱰᱤ ᱵᱤᱡᱤ ᱢᱮᱱ ᱠᱟᱱᱟᱭ᱾ ᱴᱷᱤᱠ ᱜᱮᱭᱟ, ᱟᱫᱚ ᱱᱚᱰᱮ ᱞᱮ ᱛᱤᱸᱜᱩ ᱧᱚᱜ ᱟᱠᱟᱱᱟ᱾ ᱠᱷᱟᱹᱡᱟᱹᱲᱤ ᱠᱚ ᱱᱤᱛᱚᱜ ᱜᱮᱞᱮ ᱡᱚᱢ ᱠᱮᱜᱼᱟ, ᱛᱚ ᱟᱫᱚ ᱱᱚᱰᱮ ᱞᱮ ᱡᱤᱨᱟᱹᱣ ᱧᱚᱜ ᱠᱟᱱᱟ, ᱟᱫᱚ ᱱᱚᱰᱮ ᱞᱮ ᱪᱟᱞᱟᱜ ᱠᱟᱱᱟ ᱦᱟᱱᱛᱮ ᱵᱩᱨᱩ ᱫᱟᱬᱟᱱ ᱦᱟᱸᱜ ᱧᱮᱧᱮᱞ ᱞᱮ ᱪᱟᱞᱟᱜ ᱠᱟᱱᱟ᱾ ᱴᱷᱤᱠ ᱜᱮᱭᱟ, ᱧᱮᱞ ᱫᱟᱲᱮᱭᱟᱜ ᱠᱟᱱ ᱜᱮᱭᱟ ᱯᱮ ᱫᱤᱥᱚᱢ ᱠᱚ ᱛᱟᱵᱚᱱ, ᱚᱱᱛᱮ ᱠᱚᱭᱚᱜ ᱧᱚᱜ ᱯᱮ᱾ ᱢᱟᱱᱮ ᱱᱟᱦᱟᱜ ᱞᱮ ᱥᱮᱴᱮᱨ ᱦᱩᱭᱩᱜᱼᱟ ᱟᱨ ᱠᱟᱹᱴᱤᱡ ᱛᱟᱞᱟᱜ ᱱᱟᱦᱟᱜ᱾ ᱥᱤᱢᱟᱹ, ᱪᱮᱫ ᱮᱢ ᱞᱟᱹᱭᱮᱜᱼᱟ? ᱟᱫᱚ ᱚᱠᱚᱭ ᱠᱚᱯᱮ ᱥᱮᱨᱮᱧ ᱧᱚᱜ ᱛᱟᱵᱚᱱᱟ, ᱦᱮᱸ? ᱢᱟᱥᱮ ᱢᱟᱹᱭ, ᱥᱮᱨᱮᱧ ᱧᱚᱜ ᱢᱮ᱾ ᱢᱟ ᱢᱟᱹᱭ, ᱥᱮᱨᱮᱧ ᱢᱮ᱾ ᱢᱟ, ᱢᱟ ᱢᱟᱹᱭ, ᱥᱮᱨᱮᱧ ᱢᱮ᱾ ᱢᱟ᱾ ᱮ ᱵᱩ, ᱢᱟ ᱟᱢ ᱥᱮᱨᱮᱧ ᱧᱚᱜ ᱢᱮ᱾ ᱢᱤᱥᱴᱟᱨ ᱥᱚᱧᱡᱤᱵ ᱮ ᱥᱮᱨᱮᱧ ᱧᱚᱜ ᱠᱟᱹᱴᱤᱡ ᱛᱟᱞᱟᱝ᱾ ᱢᱟ ᱵᱩ᱾ ᱢᱟ ᱵᱩ᱾ ᱢᱟ᱾ ᱱᱤᱛᱚᱜ ᱫᱚ ᱦᱚᱯᱚᱱ ᱢᱟᱹᱭ ᱥᱮᱨᱮᱧ ᱛᱟᱵᱚᱱᱟ᱾ ᱢᱟ ᱦᱚᱯᱚᱱ ᱴᱤ᱾ ᱰᱟᱺᱜᱩᱣᱟᱹ ᱢᱚᱱᱮ ᱫᱚ ᱛᱟᱹᱯᱤᱧ ᱢᱮ ᱠᱟᱱᱟ᱾ ᱨᱟᱹᱥᱠᱟᱹ ᱵᱤᱱ ᱵᱩᱡᱷᱟᱹᱣᱮᱫᱼᱟ ᱥᱮ ᱵᱟᱝᱟ? ᱦᱚᱸ, ᱞᱩᱦᱩᱠ ᱵᱤᱱ, ᱞᱩᱦᱩᱠ ᱵᱤᱱ, ᱞᱩᱦᱩᱠ ᱵᱤᱱ᱾ ᱢᱟ ᱦᱚᱯᱚᱱ ᱴᱤ ᱟᱨ ᱫᱚᱦᱲᱟ ᱥᱮᱨᱮᱧ ᱢᱮ᱾ ᱢᱟ, ᱢᱟ, ᱢᱟ᱾ ᱦᱮᱸ? ᱪᱮᱫ? ᱦᱮᱸ, ᱢᱟ ᱟᱢ ᱥᱮᱨᱮᱧ ᱢᱮ, ᱟᱫᱚᱧ ᱜᱚᱲᱚ ᱟᱢᱟ ᱱᱟᱜ, ᱢᱟ᱾ ᱢᱟ᱾ ᱰᱟᱺᱜᱩᱣᱟᱹ ᱢᱚᱱᱮ ᱫᱚ ᱛᱟᱹᱯᱤᱧ ᱵᱟᱲᱟᱭ ᱠᱟᱱᱟ ᱦᱟᱸᱰᱮ ᱱᱟᱸᱰᱮ᱾ ᱢᱟ, ᱟᱵᱩ ᱢᱟ ᱟᱢ ᱯᱚᱨᱮ ᱥᱮᱨᱮᱧ ᱢᱮ᱾ ᱱᱩᱭ ᱛᱟᱨᱟ᱾ ᱮ ᱢᱟᱹᱭ, ᱪᱮᱫ ᱮᱢ ᱡᱚᱢ ᱠᱮᱜᱼᱟ ᱞᱟᱹᱭ ᱢᱮ? ᱠᱷᱟᱹᱡᱟᱹᱲᱤ᱾ ᱱᱚᱛᱮ ᱠᱚᱭᱚᱜ ᱢᱮ᱾ ᱱᱤᱠᱞᱤᱢ ᱡᱚᱢ ᱠᱮᱜᱼᱟ? ᱦᱳᱭ᱾ ᱟᱞᱮ ᱢᱟᱹᱭ ᱫᱚ ᱱᱤᱢᱠᱤ ᱡᱚᱢ ᱠᱮᱜᱼᱟ, ᱱᱤᱠᱞᱤ᱾ ᱴᱷᱤᱠ ᱜᱮᱭᱟ, ᱱᱤᱛᱚᱜ ᱱᱟᱦᱟᱜ ᱞᱮ ᱪᱟᱞᱟᱜ ᱞᱟᱜᱟᱱᱚᱜ᱾ ᱟᱫᱚ ᱴᱷᱤᱠ ᱜᱮᱭᱟ, ᱱᱚᱝᱠᱟ ᱜᱮ ᱛᱟᱦᱮᱸ ᱠᱚᱜ ᱛᱟᱵᱚᱱ ᱯᱮ᱾ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫ ᱠᱟᱫᱟ, ᱱᱚᱰᱮ ᱜᱟᱹᱰᱤ ᱪᱮᱛᱟᱱ ᱨᱮᱜᱮ ᱱᱟᱦᱟᱜ᱾ ᱟᱨᱦᱚᱸ ᱥᱮᱴᱮᱨ ᱠᱟᱛᱮ ᱚᱱᱟ ᱫᱚ ᱮᱴᱟᱜ ᱵᱞᱚᱜ ᱱᱟᱦᱟᱜ ᱞᱮ ᱡᱩᱛᱟ, ᱦᱳᱭ᱾ ᱟᱪᱪᱷᱟ, ᱴᱷᱤᱠ ᱜᱮᱭᱟ, ᱢᱟ ᱟᱨ ᱫᱷᱩᱲᱟᱹ ᱦᱟᱭ, ᱵᱟᱭ ᱵᱟᱭ ᱟᱠᱚ ᱯᱮ᱾ ᱢᱟ ᱦᱚᱯᱚᱱ ᱢᱮ, ᱢᱟ ᱢᱟ, ᱵᱟᱭ ᱵᱟᱭ᱾ ᱦᱮᱸ, ᱦᱩᱭᱱᱟ ᱥᱮ? ᱵᱟᱭ ᱵᱟᱭ᱾ ᱢᱟ ᱛᱚᱵᱮ ᱟᱨ ᱫᱷᱩᱲᱟᱹ ᱟᱞᱮ ᱯᱟᱦᱴᱟ ᱠᱷᱚᱱ ᱞᱟᱥᱟᱲᱦᱮᱫ ᱜᱚᱰ ᱡᱚᱦᱟᱨ᱾ ᱢᱟ ᱜᱚᱰ ᱡᱚᱦᱟᱨ ᱧᱚᱜ ᱟᱠᱚ ᱯᱮ᱾ ᱦᱮᱸ, ᱢᱟ, ᱦᱮᱸ, ᱴᱷᱤᱠ ᱜᱮᱭᱟ, ᱦᱩᱭᱱᱟ ᱛᱚ?